ᱛᱟᱝ ᱞᱩᱴᱤ ᱯᱟᱛᱞᱤ ᱰᱟᱸᱰᱟ, ᱮᱨᱢᱮ ᱠᱟᱛᱮ ᱜᱟᱲᱟ ᱠᱟᱸᱰᱟ, ᱫᱟᱜ ᱞᱩᱢ ᱫᱩᱠᱟᱹᱱ ᱠᱩᱲᱤ ᱱᱟᱞᱚᱢ ᱠᱚᱭᱚᱜ᱾ ᱛᱟᱝ ᱞᱩᱴᱤ ᱯᱟᱛᱞᱤ ᱰᱟᱸᱰᱟ, ᱮᱨᱢᱮ ᱠᱟᱛᱮ ᱜᱟᱲᱟ ᱠᱟᱸᱰᱟ, ᱫᱟᱜ ᱞᱩᱢ ᱫᱩᱠᱟᱹᱱ ᱠᱩᱲᱤ ᱱᱟᱞᱚᱢ ᱠᱚᱭᱚᱜ᱾ ᱯᱟᱛᱞᱤ ᱰᱟᱸᱰᱟ ᱧᱮᱞ ᱛᱮᱢᱟ ᱴᱟᱪ ᱢᱮᱜᱮ ᱥᱟᱱᱟᱧᱟ, ᱡᱚᱨᱚᱝ ᱞᱩᱴᱤ ᱧᱮᱞ ᱛᱮᱢᱟ ᱩᱞᱤ ᱫᱟᱜ, ᱡᱚᱨᱚᱝ ᱞᱩᱴᱤ ᱧᱮᱞ ᱛᱮᱢᱟ ᱩᱞᱤ ᱫᱟᱜ ᱡᱚᱨᱚ᱾ ᱯᱟᱛᱞᱤ ᱰᱟᱸᱰᱟ ᱧᱮᱞ ᱛᱮᱢᱟ ᱴᱟᱪ ᱢᱮᱜᱮ ᱥᱟᱱᱟᱧᱟ, ᱡᱚᱨᱚᱝ ᱞᱩᱴᱤ ᱧᱮᱞ ᱛᱮᱢᱟ ᱩᱞᱤ ᱫᱟᱜ, ᱡᱚᱨᱚᱝ ᱞᱩᱴᱤ ᱧᱮᱞ ᱛᱮᱢᱟ ᱩᱞᱤ ᱫᱟᱜ ᱡᱚᱨᱚ᱾ ᱡᱚᱛᱚ ᱠᱚ ᱡᱚᱦᱟᱨ, ᱤᱧ ᱚᱱᱩᱡᱽ ᱥᱚᱨᱮᱱ ᱟᱨ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱥᱟᱱᱛᱟᱲᱤ ᱫᱷᱩᱱ 1.0 ᱤᱭᱩᱴᱤᱭᱩᱵᱽ ᱪᱮᱱᱮᱞ ᱨᱮ᱾ ᱟᱨ ᱱᱚᱣᱟ ᱥᱮᱨᱮᱧ ᱨᱮ ᱟᱲᱟᱝ ᱞᱮᱠᱟᱛᱮ ᱤᱧ ᱚᱱᱩᱡᱽ ᱥᱚᱨᱮᱱ ᱟᱨ ᱵᱤᱴᱤ ᱨᱩᱛ ᱠᱤᱥᱠᱩ ᱢᱮᱱᱟᱭ ᱛᱟᱵᱚᱱᱟ᱾ ᱟᱨ ᱱᱚᱣᱟ ᱥᱮᱨᱮᱧ ᱨᱮ ᱢᱤᱭᱩᱡᱤᱠ ᱞᱮᱠᱟᱛᱮ ᱥᱟᱡᱟᱣ ᱠᱟᱫᱟ ᱱᱟᱦᱟᱜ ᱤᱧ ᱜᱮ᱾ ᱟᱨ ᱱᱤᱛᱚᱜ ᱡᱟᱦᱟᱸ ᱥᱮᱨᱮᱧ ᱵᱚᱱ ᱟᱸᱡᱚᱢ ᱠᱮᱫ, ᱱᱚᱣᱟ ᱥᱮᱨᱮᱧ ᱟᱹᱰᱤ ᱩᱥᱟᱹᱨᱟ ᱟᱵᱚᱣᱟᱜ ᱪᱮᱱᱮᱞ ᱥᱟᱱᱛᱟᱲᱤ ᱫᱷᱩᱱ 1.0 ᱦᱤᱡᱩᱜ ᱞᱟᱹᱜᱤᱫ ᱥᱟᱯᱲᱟᱣ ᱦᱩᱭ ᱠᱟᱱᱟ᱾ ᱱᱚᱣᱟ ᱠᱷᱚᱱ ᱞᱟᱦᱟᱨᱮ ᱢᱤᱫᱴᱮᱡ ᱥᱮᱨᱮᱧ ᱡᱟᱦᱟᱸ ᱫᱚ ᱥᱩᱴ ᱦᱩᱭ ᱪᱩᱠᱟᱹᱣ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱤᱛᱤᱞ ᱰᱟᱹᱰᱤ ᱫᱟᱜ ᱞᱮᱠᱟ, ᱡᱟᱦᱟᱸ ᱫᱚ ᱥᱩᱴ ᱠᱚᱢᱯᱞᱤᱴ ᱦᱩᱭ ᱠᱟᱱᱟ, ᱥᱟᱱᱟᱢ ᱨᱮᱰᱤ ᱜᱮᱭᱟ᱾ ᱟᱹᱰᱤ ᱩᱥᱟᱹᱨᱟ ᱛᱮᱵᱚᱱ ᱧᱮᱞ ᱧᱟᱢᱟ ᱱᱟᱦᱟᱜ᱾ ᱟᱨ ᱱᱚᱣᱟ ᱥᱮᱨᱮᱧ ᱚᱠᱟ ᱞᱮᱠᱟ ᱯᱮ ᱟᱸᱡᱚᱢ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱢᱚᱡᱽ ᱯᱮ ᱟᱹᱭᱠᱟᱹᱣ ᱠᱷᱟᱱ ᱱᱚᱣᱟ ᱥᱮᱨᱮᱧ ᱞᱟᱭᱤᱠ ᱛᱟᱵᱚᱱ ᱯᱮ᱾ ᱟᱹᱰᱤ ᱩᱥᱟᱹᱨᱟ ᱜᱮ ᱱᱚᱣᱟ ᱨᱮᱱᱟᱜ ᱵᱷᱤᱰᱤᱭᱳ ᱦᱚᱸ ᱱᱚᱣᱟ ᱥᱟᱱᱛᱟᱲᱤ ᱫᱷᱩᱱ 1.0 ᱤᱭᱩᱴᱤᱭᱩᱵᱽ ᱪᱮᱱᱮᱞ ᱨᱮᱵᱚᱱ ᱧᱮᱞ ᱧᱟᱢᱟ ᱱᱟᱦᱟᱜ᱾ ᱛᱚᱵᱮ ᱛᱟᱺᱜᱤ ᱨᱮ ᱛᱟᱦᱮᱱ ᱛᱟᱵᱚᱱ ᱯᱮ᱾ ᱢᱟ᱾